ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱥᱮᱨᱮᱧ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱠᱷᱟᱱᱫᱩᱨᱟᱢ ᱢᱟᱱᱰᱤ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ ᱟᱛᱮᱫ᱾ ᱦᱟᱭ ᱨᱮ, ᱦᱟᱭ ᱨᱮ᱾ ᱢᱟᱱᱰᱤ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱢᱤᱭᱚ ᱢᱩᱨᱢᱩ ᱟᱨ ᱥᱤᱵᱩ ᱵᱮᱥᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱱᱟᱜ ᱠᱟᱹᱢᱤ ᱦᱚᱨᱟ ᱠᱚᱧ ᱟᱸᱡᱚᱢ ᱜᱚᱫ ᱟᱯᱮ ᱜᱮ᱾ ᱜᱟᱯᱟ ᱫᱚᱯᱮ ᱟᱸᱡᱚᱢᱟ ᱥᱚᱛᱤᱥ ᱨᱚᱭ ᱢᱩᱨᱢᱩ ᱟᱨ ᱥᱟᱶᱛᱮᱱ ᱠᱚ ᱞᱚᱠᱠᱷᱤᱨᱟᱢ ᱢᱩᱨᱢᱩᱣᱟᱜ ᱥᱮᱨᱮᱧ, ᱟᱨ ᱯᱮ ᱟᱸᱡᱚᱢᱟ ᱥᱣᱚᱪᱪᱷᱚᱛᱟ ᱦᱤ ᱥᱮᱵᱟ, ᱱᱚᱣᱟ ᱥᱟᱛᱟᱢ ᱵᱟᱵᱚᱫ ᱛᱮ ᱛᱷᱩᱛᱤ, ᱛᱷᱩᱛᱤᱭᱟᱭ ᱚᱱᱚᱞ ᱦᱮᱢᱵᱽᱨᱚᱢ᱾ ᱟᱨ ᱯᱮ ᱟᱸᱡᱚᱢᱟ ᱢᱳᱦᱚᱱ ᱫᱟᱥ ᱠᱷᱚᱱ ᱢᱚᱦᱟᱛᱢᱟ ᱜᱟᱱᱫᱷᱤ, ᱱᱚᱣᱟ ᱥᱟᱛᱟᱢ ᱵᱟᱵᱚᱫ ᱛᱮ ᱛᱷᱩᱛᱤ, ᱛᱷᱩᱛᱤᱭᱟᱭ ᱥᱟᱫᱷᱚᱱ ᱠᱩᱢᱟᱨ ᱢᱟᱱᱰᱤ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱱᱟᱣᱟ ᱫᱤᱞᱞᱤ ᱨᱮ ᱡᱟᱢᱟᱭᱠᱟ ᱨᱮᱱ ᱢᱟᱨᱟᱝ ᱢᱚᱱᱛᱨᱤ ᱰᱟᱠᱛᱟᱨ ᱮᱱᱰᱨᱩ ᱦᱳᱞᱱᱮᱥ ᱥᱟᱶ ᱢᱤᱫ ᱫᱩᱯᱩᱲᱩᱵ ᱨᱮ ᱧᱟᱯᱟᱢ ᱮᱱᱟ᱾ ᱵᱷᱟᱨᱚᱛ ᱟᱨ ᱡᱟᱢᱟᱭᱠᱟ ᱢᱩᱫᱽ ᱨᱮ ᱵᱟᱱᱟᱨ ᱯᱟᱦᱴᱟ ᱨᱮᱱᱟᱜ ᱥᱟᱹᱜᱟᱹᱭ ᱟᱨᱦᱚᱸ ᱩᱨᱤᱡ ᱫᱤᱥᱟᱹ ᱵᱟᱨᱛᱮᱭ ᱮᱢ ᱟᱠᱟᱫᱟ ᱢᱟᱨᱟᱝ ᱢᱚᱱᱛᱨᱤ ᱫᱚ᱾ ᱰᱤᱡᱤᱴᱟᱞ ᱯᱟᱵᱽᱞᱤᱠ ᱤᱱᱯᱷᱨᱟᱥᱴᱨᱟᱠᱪᱟᱨ, ᱠᱟᱹᱴᱤᱡ ᱵᱤᱨᱤᱫ, ᱦᱚᱲᱢᱚ ᱥᱟᱶᱟᱨ, ᱥᱮᱪᱮᱫ, ᱪᱟᱥ ᱞᱮᱠᱟᱱᱟᱜ ᱨᱮ ᱡᱟᱢᱟᱭᱠᱟ ᱥᱟᱶ ᱵᱷᱟᱨᱚᱛ ᱫᱚ ᱟᱯᱱᱮᱭᱟᱜ ᱟᱹᱱᱟᱹᱭᱠᱟᱹᱣ ᱪᱟᱯᱟᱞ ᱫᱤᱥᱟᱹ ᱦᱚᱸᱭ ᱥᱟᱯᱲᱟᱣ ᱜᱮᱭᱟ᱾ ᱱᱚᱣᱟ ᱫᱩᱯᱩᱲᱩᱵ ᱨᱮ ᱵᱟᱱᱟᱨ ᱫᱤᱥᱚᱢ ᱢᱩᱫᱽ ᱨᱮ ᱵᱮᱥ ᱠᱤᱪᱷᱩ ᱮᱠᱨᱟᱱ ᱥᱟᱠᱟᱢ ᱨᱮᱦᱚᱸ ᱠᱤᱱ ᱥᱩᱦᱤ ᱡᱩᱦᱤᱭᱟ᱾ ᱠᱟᱹᱣᱰᱤ ᱦᱟᱱᱛᱮ ᱱᱟᱛᱮ ᱢᱟᱢᱞᱟ ᱨᱮ ᱤᱰᱤ ᱫᱚ ᱛᱮᱦᱮᱧ ᱥᱮᱛᱟᱜ ᱠᱷᱚᱱ ᱢᱟᱱᱤᱠᱛᱚᱞᱟ ᱨᱮ ᱪᱟᱨᱴᱟᱨᱰ ᱮᱠᱟᱣᱩᱱᱴᱮᱱᱴ ᱡᱚᱭᱱᱟᱨᱟᱭᱚᱱ ᱜᱩᱯᱛᱟᱣᱟᱜ ᱯᱷᱞᱟᱴ ᱨᱮᱠᱚ ᱛᱚᱞᱟᱥ ᱮᱫᱟ᱾ ᱪᱟᱞᱟᱜ ᱠᱟᱱᱟ ᱠᱩᱠᱞᱤ᱾ ᱱᱚᱣᱟ ᱵᱮᱜᱚᱨ ᱣᱟᱴᱟᱨᱞᱩ ᱥᱴᱨᱤᱴ ᱨᱮᱱᱟᱜ ᱞᱟᱯᱷᱟᱝ ᱪᱩᱲᱟᱹ ᱯᱷᱞᱟᱴ ᱨᱮᱦᱚᱸ ᱛᱚᱞᱟᱥ ᱛᱚᱸᱜᱮ ᱨᱮ ᱢᱮᱱᱟᱜᱼᱟ᱾ ᱦᱟᱱᱛᱮ ᱢᱟᱣᱵᱟᱫᱤ ᱨᱮ ᱥᱮᱞᱮᱫ ᱛᱩᱱᱠᱷᱤ ᱛᱚᱞᱟᱥ ᱨᱮ ᱛᱮᱦᱮᱧ ᱮᱱᱟᱭᱮ ᱠᱳᱞᱠᱟᱛᱟ ᱜᱷᱟᱞᱚᱜ ᱯᱚᱱᱚᱛ ᱨᱮᱱ 12 ᱜᱚᱴᱮᱡ ᱡᱟᱭᱜᱟ ᱨᱮ ᱛᱚᱞᱟᱥ ᱡᱟᱨᱯᱟᱨᱟ ᱮᱫᱟ ᱠᱚ᱾ ᱩᱛᱛᱚᱨ 24 ᱯᱚᱨᱜᱚᱱᱟ ᱨᱮᱱᱟᱜ ᱯᱟᱱᱤᱦᱟᱴᱤ ᱨᱮᱱᱟᱜ ᱚᱲᱟᱜ ᱨᱮᱦᱚᱸ ᱛᱮᱦᱮᱧ ᱥᱮᱛᱟᱜ ᱠᱷᱚᱱ ᱛᱚᱞᱟᱥ ᱡᱟᱨᱯᱟ ᱪᱟᱞᱟᱜ ᱠᱟᱱᱟ᱾ ᱯᱚᱪᱷᱤᱢ ᱵᱚᱨᱫᱷᱚᱢᱟᱱ ᱨᱮᱱᱟᱜ ᱠᱩᱞᱛᱚᱞᱤ ᱟᱨ ᱟᱥᱟᱱᱥᱳᱞ ᱨᱮᱦᱚᱸ ᱛᱚᱞᱟᱥ ᱡᱟᱨᱯᱟ ᱛᱚᱸᱜᱮ ᱨᱮ ᱢᱮᱱᱟᱜᱼᱟ᱾ ᱮᱥᱮᱥᱥᱤ ᱨᱮ ᱱᱤᱭᱳᱜᱽ ᱫᱩᱨᱱᱤᱛᱤ ᱛᱟᱭᱚᱢ ᱯᱨᱟᱛᱷᱚᱢᱤᱠ ᱱᱤᱭᱳᱜᱽ ᱢᱟᱢᱞᱟ ᱨᱮ ᱯᱚᱱᱚᱛ ᱨᱮᱱ ᱢᱟᱨᱮᱱ ᱢᱚᱱᱛᱨᱤ ᱡᱤᱦᱚᱞ ᱨᱮ ᱢᱮᱱᱟᱭ ᱯᱟᱨᱛᱷᱚ ᱪᱚᱴᱴᱳᱯᱟᱫᱽᱫᱷᱟᱭ ᱫᱚᱠᱚ ᱜᱨᱮᱯᱛᱟᱨ ᱠᱮᱫᱮᱭᱟ ᱥᱤᱵᱤᱟᱭ᱾ ᱵᱤᱥᱮᱥ ᱟᱫᱟᱞᱚᱛ ᱨᱮ ᱢᱟᱨᱮᱱ ᱥᱮᱪᱮᱫ ᱢᱚᱱᱛᱨᱤ ᱠᱚ ᱥᱟᱢᱟᱝ ᱠᱮᱫᱮ ᱛᱟᱭᱚᱢ ᱩᱱᱤ ᱫᱚ ᱜᱨᱮᱯᱛᱟᱨ ᱨᱮᱱᱟᱜ ᱠᱚ ᱟᱹᱨᱡᱤ ᱠᱮᱫᱟ ᱛᱩᱱᱩᱠᱷᱤᱭᱟᱹ ᱜᱟᱶᱛᱟ᱾ ᱟᱫᱟᱞᱚᱛ ᱫᱚ ᱚᱱᱟ ᱟᱹᱨᱡᱤᱭ ᱢᱚᱧᱡᱩᱨ ᱠᱮᱫᱟ᱾ ᱥᱟᱶᱛᱮ ᱠᱚ ᱜᱨᱮᱯᱛᱟᱨ ᱠᱮᱫᱮᱭᱟ ᱯᱟᱨᱛᱷᱚᱭᱤᱡ ᱜᱟᱛᱮ ᱱᱤᱭᱳᱜᱽ ᱫᱩᱨᱱᱤᱛᱤ ᱜᱷᱚᱴᱚᱱ ᱨᱮᱱ ᱟᱨ ᱢᱤᱫ ᱫᱩᱥᱤᱫᱟᱨ ᱚᱭᱚᱱ ᱥᱤᱞ᱾ ᱢᱮᱱ ᱛᱚᱨᱟ ᱞᱮᱠ ᱠᱟᱱᱟ, 2022 ᱥᱟᱹᱦᱤᱛ ᱨᱮᱱᱟᱜ 22 ᱡᱩᱞᱟᱭ ᱱᱤᱭᱳᱜᱽ ᱫᱩᱨᱱᱤᱛᱤ ᱛᱚᱞᱟᱥ ᱡᱟᱨᱯᱟ ᱨᱮ ᱤᱰᱤ ᱫᱚ ᱯᱟᱨᱛᱷᱚᱭᱤᱡ ᱥᱩᱯᱩᱨ ᱜᱟᱛᱮ ᱚᱨᱯᱤᱛᱟᱣᱟᱜ ᱴᱚᱞᱤᱜᱚᱸᱡᱽ ᱟᱨ ᱵᱮᱞᱜᱷᱚᱨᱤᱭᱟᱹ ᱨᱮᱱᱟᱜ ᱯᱷᱞᱟᱴ ᱨᱮᱠᱚ ᱡᱟᱨᱯᱟ ᱞᱮᱫᱟ᱾ ᱧᱟᱢ ᱞᱮᱫᱟ ᱠᱚ ᱚᱱᱢᱟᱱ 22 ᱠᱟᱨᱳᱲ ᱱᱚᱜᱚᱫ ᱴᱟᱠᱟ, ᱟᱹᱛᱷᱟᱹᱢ ᱵᱤᱫᱮᱥᱤ ᱠᱟᱹᱣᱰᱤ ᱟᱨ ᱥᱚᱱᱟ ᱜᱚᱭᱱᱟ᱾ ᱫᱚᱥᱟᱨ ᱦᱤᱞᱚᱜ ᱚᱨᱯᱤᱛᱟ ᱟᱨ ᱯᱟᱨᱛᱷᱚ ᱪᱚᱴᱴᱳᱯᱟᱫᱷᱟᱭ ᱫᱚᱠᱚ ᱜᱨᱮᱯᱛᱟᱨ ᱠᱮᱫ ᱠᱤᱱᱟ᱾ ᱡᱚᱢᱢᱩ ᱠᱟᱥᱢᱤᱨ ᱵᱤᱫᱷᱟᱱᱥᱚᱵᱷᱟ ᱵᱟᱪᱷᱱᱟᱣ ᱨᱮ ᱛᱮᱥᱟᱨ ᱟᱨ ᱢᱩᱪᱟᱹᱫ ᱛᱷᱚᱠ ᱨᱮᱱᱟᱜ ᱵᱷᱳᱴ ᱟᱛᱟᱝ ᱫᱚ ᱚᱱᱢᱟᱱ ᱢᱩᱪᱟᱹᱫ ᱮᱱᱟ᱾ ᱚᱠᱛᱚ 1 ᱴᱟᱲᱟᱝ ᱦᱟᱹᱵᱤᱡ ᱛᱮ 56 ᱦᱤᱸᱥ ᱠᱷᱚᱱ ᱱᱟᱥᱮᱱᱟᱜ ᱵᱟᱹᱲᱛᱤ ᱵᱷᱳᱴ ᱧᱩᱨ ᱧᱟᱢ ᱟᱠᱟᱱ ᱨᱮᱱᱟᱜ ᱵᱮᱣᱨᱟ ᱧᱟᱢ ᱟᱠᱟᱱᱟ᱾ ᱟᱠᱟᱥᱵᱟᱬᱤ ᱨᱤᱱᱤᱡ ᱠᱷᱚᱵᱚᱨᱤᱭᱟᱹᱭ ᱵᱟᱲᱟᱭ ᱦᱚᱪᱚ ᱟᱠᱟᱫ ᱞᱮᱭᱟ, ᱨᱟᱹᱥᱠᱟᱹ ᱨᱟᱹᱥᱠᱤ ᱵᱷᱳᱴᱟᱨ ᱠᱚᱫᱚ ᱟᱹᱰᱤ ᱜᱷᱟᱹᱲᱤᱡ ᱡᱤᱞᱤᱧ ᱞᱟᱹᱭᱤᱱ ᱨᱮ ᱛᱤᱸᱜᱩ ᱠᱚ ᱧᱮᱞ ᱧᱟᱢ ᱞᱮᱱᱟ᱾ ᱟᱹᱰᱤ ᱩᱨᱤᱡ ᱱᱤᱨᱟᱹᱭ ᱛᱟᱞᱟᱛᱮ ᱮᱭᱟᱭ ᱜᱚᱴᱮᱡ ᱡᱮᱞᱟ ᱨᱮ 40 ᱜᱚᱴᱟᱝ ᱵᱤᱫᱷᱟᱱᱥᱚᱵᱷᱟ ᱴᱷᱟᱶ ᱨᱮ 5000 ᱠᱷᱚᱱ ᱦᱚᱸ ᱵᱟᱹᱲᱛᱤ ᱵᱷᱳᱴ ᱛᱟᱞᱢᱟ ᱨᱮ ᱥᱮᱛᱟᱜ 7 ᱴᱟᱲᱟᱝ ᱠᱷᱚᱱ ᱵᱷᱳᱴ ᱟᱛᱟᱝ ᱫᱚ ᱦᱩᱭ ᱮᱱᱟ᱾ ᱵᱷᱳᱴ ᱞᱮᱠᱷᱟ ᱫᱚ ᱦᱩᱭᱩᱜᱚᱜᱼᱟ 8 ᱚᱠᱴᱳᱵᱚᱨ᱾ ᱥᱩᱯᱨᱤᱢ ᱠᱳᱨᱴ ᱨᱮ ᱟᱨᱡᱤ ᱠᱚᱨ ᱨᱮᱱᱟᱜ ᱢᱟᱢᱞᱟ ᱨᱮ ᱦᱚᱞᱟᱱᱟᱜ ᱥᱩᱱᱟᱹᱱᱤ ᱛᱟᱭᱚᱢ ᱡᱩᱱᱤᱭᱚᱨ ᱰᱟᱠᱛᱟᱨ ᱠᱚᱫᱚ ᱛᱮᱦᱮᱧ ᱟᱨᱦᱚᱸ ᱯᱚᱱᱚᱛ ᱡᱟᱠᱟᱛ ᱨᱮ ᱯᱩᱨᱟᱹᱯᱩᱨᱤ ᱠᱟᱹᱢᱤ ᱛᱷᱩᱠᱟᱹᱢ ᱠᱚ ᱮᱦᱚᱵ ᱟᱠᱟᱫᱟ᱾ West Bengal Junior Doctors Front, WBJDF ᱫᱚ ᱛᱮᱦᱮᱧ ᱥᱮᱛᱟᱜ ᱢᱤᱫ ᱠᱷᱚᱵᱚᱨᱤᱭᱟᱹ ᱠᱚᱣᱟᱜ ᱦᱮᱢᱮᱞ ᱨᱮ ᱱᱚᱣᱟ ᱠᱟᱹᱢᱤ ᱛᱷᱩᱠᱟᱹᱢ ᱨᱮᱱᱟᱜ ᱠᱟᱛᱷᱟ ᱠᱚ ᱪᱷᱟᱹᱴᱭᱟᱹᱨ ᱠᱮᱫᱟ᱾ ᱯᱷᱨᱚᱱᱴ ᱯᱟᱦᱴᱟ ᱠᱷᱚᱱ ᱰᱟᱠᱛᱟᱨ ᱚᱱᱤᱠᱮᱛ ᱢᱟᱦᱟᱛᱚ ᱢᱮᱱ ᱠᱮᱫᱟᱭ, ᱢᱩᱬᱩᱫ ᱥᱩᱛᱨᱮᱛ ᱥᱟᱶ ᱟᱠᱚᱣᱟᱜ ᱫᱩᱯᱲᱩᱵ ᱛᱟᱭᱚᱢ ᱟᱹᱰᱤ ᱫᱤᱱ ᱯᱚᱞᱚᱢ ᱮᱱᱟ, ᱢᱮᱱᱠᱷᱟᱱ ᱱᱤᱛᱚᱜ ᱦᱚᱸ ᱥᱚᱨᱠᱟᱨ ᱯᱟᱦᱴᱟ ᱠᱷᱚᱱ ᱚᱱᱠᱟᱱ ᱯᱟᱹᱣᱲᱤ ᱠᱚ ᱵᱟᱝ ᱧᱮᱞ ᱧᱟᱢᱚᱜ ᱠᱟᱱᱟ᱾ ᱢᱮᱱ ᱛᱚᱨᱟ ᱞᱮᱠ ᱠᱟᱱᱟ, ᱱᱚᱣᱟ ᱞᱟᱦᱟ ᱦᱚᱞᱟ ᱟᱹᱭᱩᱵ ᱠᱷᱚᱱ ᱛᱮᱦᱮᱧ ᱥᱮᱛᱟᱜ 4 ᱴᱟᱲᱟᱝ ᱦᱟᱹᱵᱤᱡ ᱛᱮ WBJDF ᱫᱚ ᱢᱤᱴᱤᱝ ᱠᱮᱫᱟᱭ᱾ ᱩᱱᱠᱩ ᱫᱚ 10 ᱫᱷᱟᱯ ᱨᱮᱱᱟᱜ ᱫᱟᱹᱵᱤ ᱠᱚ ᱵᱮᱱᱟᱣ ᱠᱮᱫᱟ᱾ ᱚᱱᱟ ᱵᱟᱝ ᱯᱩᱨᱟᱹᱣ ᱞᱮᱱᱠᱷᱟᱱ ᱠᱟᱹᱢᱤ ᱛᱷᱩᱠᱟᱹᱢ ᱨᱤᱦᱤᱴ ᱜᱮ ᱛᱟᱦᱮᱱᱟ᱾ ᱯᱚᱱᱚᱛ ᱥᱚᱨᱠᱟᱨ ᱫᱚ ᱫᱟᱨᱡᱤᱞᱤᱝ, ᱠᱟᱨᱥᱤᱭᱟᱝ ᱟᱨ ᱠᱚᱞᱤᱢᱯᱚᱝ ᱨᱮᱱᱟᱜ ᱪᱟ ᱵᱟᱜᱟᱱ ᱠᱚᱨᱮᱱ ᱠᱷᱟᱹᱴᱟᱹᱞᱤ ᱠᱚᱣᱟᱜ 16 ᱦᱤᱸᱥ ᱛᱮ ᱵᱚᱱᱟᱥ ᱮ ᱴᱷᱟᱹᱣᱠᱟᱹ ᱟᱠᱟᱫᱟ᱾ ᱯᱚᱱᱚᱛ ᱨᱤᱱᱤᱡ ᱡᱚᱜᱚ ᱠᱷᱟᱹᱴᱟᱹᱞᱤ ᱠᱚᱢᱤᱥᱚᱱᱟᱨ ᱫᱚᱯᱛᱚᱨ ᱠᱷᱚᱱ ᱱᱚᱣᱟ ᱫᱤᱥᱟᱹ ᱡᱟᱹᱨᱤ ᱟᱠᱟᱱ ᱰᱷᱟᱹᱨᱣᱟᱹᱜ ᱨᱮ ᱢᱮᱱ ᱟᱠᱟᱱᱟ, 4 ᱚᱠᱴᱳᱵᱚᱨ ᱢᱩᱫᱽᱨᱮ ᱠᱷᱟᱹᱴᱟᱹᱞᱤ ᱠᱚ ᱮᱢ ᱦᱩᱭᱩᱜᱼᱟ᱾ ᱡᱚᱜᱚ ᱠᱚᱢᱤᱥᱚᱱᱟᱨ ᱫᱚᱭ ᱢᱮᱱ ᱟᱠᱟᱫᱟ, ᱪᱟ ᱠᱷᱟᱹᱴᱟᱹᱞᱤ ᱠᱚᱣᱟᱜ ᱵᱚᱱᱟᱥ ᱤᱫᱤ ᱠᱟᱛᱮ ᱟᱱᱟᱴ ᱠᱚ ᱠᱟᱛᱷᱟ ᱜᱚᱴᱟᱭ ᱨᱮ ᱠᱷᱟᱹᱴᱟᱹᱞᱤ ᱫᱚᱯᱛᱚᱨ ᱢᱟᱹᱞᱤᱠ ᱯᱟᱦᱴᱟ ᱟᱨ ᱠᱷᱟᱹᱴᱟᱹᱞᱤ ᱜᱟᱶᱛᱟ ᱠᱚ ᱥᱟᱶ ᱟᱭᱢᱟ ᱫᱷᱟᱣ ᱜᱟᱞᱢᱟᱨᱟᱣ ᱦᱩᱭ ᱟᱠᱟᱱᱟ᱾ 2023-24 ᱠᱟᱹᱣᱰᱤ ᱟᱱᱟᱜ ᱥᱮᱨᱢᱟ ᱨᱮ ᱪᱟ ᱵᱟᱜᱟᱱ ᱢᱟᱹᱞᱤᱠ ᱠᱚᱫᱚ ᱞᱚᱠᱥᱟᱱ ᱟᱠᱟᱱ ᱨᱮᱭᱟᱜ ᱠᱟᱛᱷᱟ ᱦᱚᱸᱠᱚ ᱢᱮᱱ ᱟᱠᱟᱫ ᱛᱟᱦᱮᱸᱱ᱾ ᱦᱚᱞᱤᱣᱩᱰ ᱚᱵᱷᱤᱱᱮᱛᱟ ᱜᱳᱵᱤᱱᱫᱚ ᱫᱚ ᱛᱮᱦᱮᱧ ᱵᱮᱜᱷᱚᱴᱚᱱ ᱨᱮᱭ ᱯᱟᱲᱟᱣ ᱮᱱᱟ᱾ ᱩᱱᱤ ᱫᱚ ᱥᱮᱸᱜᱮᱞ ᱴᱩᱴᱤ ᱛᱮᱭ ᱡᱷᱟᱜ ᱟᱠᱟᱱᱟ᱾ ᱛᱮᱦᱮᱧ ᱠᱳᱞᱠᱟᱛᱟ ᱦᱤᱡᱩᱜ ᱠᱟᱛᱷᱟ ᱛᱟᱦᱮᱸ ᱠᱟᱱᱟ᱾ ᱢᱚᱦᱰᱟ ᱞᱟᱦᱟ ᱨᱮᱜᱮ ᱥᱮᱛᱟᱜ ᱯᱟᱭᱟᱝ ᱯᱩᱭᱩᱝ 4 ᱴᱟᱲᱟᱝ 45 ᱴᱤᱲᱤᱡ ᱨᱮ ᱚᱲᱟᱜ ᱨᱮᱜᱮ ᱱᱚᱣᱟ ᱵᱮᱜᱷᱚᱴᱚᱱ ᱫᱚ ᱦᱩᱭ ᱮᱱᱟ᱾ ᱞᱟᱭᱥᱮᱱᱥ ᱧᱟᱢ ᱟᱠᱟᱫ ᱨᱤᱵᱷᱚᱞᱵᱷᱟᱨ ᱛᱤ ᱠᱷᱚᱱ ᱧᱩᱨ ᱮᱱ ᱨᱮ ᱜᱩᱞᱤ ᱫᱚ ᱯᱷᱟᱱᱴᱤᱞ ᱚᱰᱚᱠ ᱮᱱᱛᱮ ᱡᱟᱸᱜᱟ ᱨᱮᱭ ᱡᱷᱟᱜ ᱮᱱᱟ᱾ ᱢᱤᱫ ᱵᱮᱥᱚᱨᱠᱟᱨᱤ ᱦᱟᱥᱯᱟᱛᱟᱞ ᱨᱮᱱᱟᱜ ICU ᱨᱮᱠᱚ ᱵᱷᱩᱨᱛᱤ ᱠᱮᱫᱮᱭᱟ᱾ ᱩᱱᱤ ᱫᱚ ᱟᱡᱟᱜ ᱡᱟᱸᱜᱟ ᱠᱷᱚᱱ ᱜᱩᱞᱤ ᱫᱚᱠᱚ ᱞᱟᱦᱮᱨ ᱚᱰᱚᱠ ᱠᱮᱫᱟ ᱟᱨ ᱱᱤᱛᱚᱜ ᱩᱱᱤ ᱫᱚ ᱵᱤᱯᱚᱫ ᱠᱷᱚᱱ ᱵᱟᱦᱮᱨ ᱨᱮ ᱢᱮᱱᱟᱭᱟ ᱢᱮᱱᱛᱮ ᱦᱟᱥᱯᱟᱛᱟᱞ ᱯᱟᱦᱴᱟ ᱠᱷᱚᱱ ᱵᱟᱲᱟᱭ ᱧᱟᱢ ᱟᱠᱟᱱᱟ᱾ ᱠᱟᱱᱯᱩᱨ ᱨᱮ ᱫᱚᱥᱟᱨ ᱠᱨᱤᱠᱮᱴ ᱴᱮᱥᱴ ᱨᱮ ᱵᱟᱝᱞᱟᱫᱮᱥ 7 ᱣᱤᱠᱮᱴ ᱛᱮᱭ ᱯᱟᱹᱦᱩᱲ ᱠᱮᱫᱮ ᱛᱟᱭᱚᱢ ᱵᱷᱟᱨᱚᱛ ᱫᱚ ᱵᱟᱝᱞᱟᱫᱮᱥ ᱵᱤᱨᱩᱫᱽ ᱨᱮ ᱵᱟᱨᱭᱟ ᱢᱮᱪ ᱨᱮᱱᱟᱜ ᱴᱮᱥᱴ ᱥᱤᱨᱤᱡᱽ ᱨᱮ 2-0 ᱛᱮᱭ ᱡᱤᱛᱠᱟᱹᱨ ᱟᱠᱟᱱᱟ᱾ ᱠᱷᱮᱞᱚᱸᱰ ᱨᱮᱱᱟᱜ ᱠᱷᱟᱴᱚ ᱢᱟᱪᱷᱟ ᱥᱠᱳᱨ, ᱵᱟᱝᱞᱟᱫᱮᱥ 233 ᱟᱨ 146, ᱵᱷᱟᱨᱚᱛ 9 ᱣᱤᱠᱮᱴ ᱛᱮ 285 ᱟᱨ 3 ᱣᱤᱠᱮᱴ ᱛᱮ 98᱾ ᱵᱟᱝᱞᱟᱫᱮᱥ ᱯᱟᱹᱦᱩᱲ ᱠᱟᱛᱮ ᱵᱷᱟᱨᱚᱛᱤᱭᱚ ᱠᱨᱤᱠᱮᱴ ᱫᱚᱞ ᱫᱚ ᱫᱤᱥᱚᱢ ᱨᱮᱱᱟᱜ ᱰᱟᱹᱦᱤ ᱨᱮ ᱞᱮᱛᱟᱲ 19 ᱴᱮᱥᱴ ᱥᱤᱨᱤᱡᱽ ᱮ ᱡᱤᱛᱠᱟᱹᱨ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱵᱟᱡᱟᱨ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱵᱟᱡᱟᱨ ᱦᱮᱢᱵᱽᱨᱚᱢ, ᱦᱩᱯᱱᱤ ᱦᱮᱢᱵᱽᱨᱚᱢ ᱟᱨ ᱯᱟᱨᱵᱚᱛᱤ ᱦᱮᱢᱵᱽᱨᱚᱢ᱾ ᱱᱟᱪᱚᱱᱤᱭᱟᱹ ᱛᱟᱨᱮ ᱛᱟᱠᱚ ᱛᱤᱸᱜᱩᱭᱮᱱ, ᱢᱟᱹᱫᱟᱹᱲᱤᱭᱟᱹ ᱢᱩᱞᱤᱱᱮ ᱢᱚᱞᱮ᱾ ᱟᱸᱡᱚᱢ ᱠᱮᱫ ᱛᱟᱵᱚᱱᱟᱯᱮ ᱵᱟᱡᱟᱨ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱚ ᱛᱟᱦᱮᱸ ᱠᱟᱱᱟ ᱵᱟᱡᱟᱨ ᱦᱮᱢᱵᱽᱨᱚᱢ, ᱦᱩᱯᱱᱤ ᱦᱮᱢᱵᱽᱨᱚᱢ ᱟᱨ ᱯᱟᱨᱵᱚᱛᱤ ᱦᱮᱢᱵᱽᱨᱚᱢ᱾ ᱱᱤᱛᱚᱜ ᱫᱚ ᱥᱣᱚᱪᱷᱛᱟ ᱦᱤ ᱥᱮᱣᱟ, ᱱᱚᱣᱟ ᱥᱟᱛᱟᱢ ᱵᱟᱵᱚᱛ ᱛᱮ ᱛᱷᱩᱛᱤ᱾ ᱛᱷᱩᱛᱤᱭᱮᱫᱟᱭ ᱫᱤᱱᱚᱵᱚᱱᱫᱷᱩ ᱥᱚᱨᱮᱱ᱾ ᱥᱟᱯᱷᱟ ᱥᱟᱹᱯᱷᱤ ᱫᱚ ᱡᱤᱭᱚᱱ ᱨᱮᱱᱟᱜ ᱪᱟᱵᱤ ᱠᱟᱹᱴᱷᱤ ᱠᱟᱱᱟ᱾ ᱥᱟᱯᱷᱟ ᱥᱟᱹᱯᱷᱤ ᱜᱮ ᱥᱩᱞᱩᱠ ᱡᱤᱭᱚᱱ ᱨᱮᱱᱟᱜ ᱢᱟᱨᱥᱟᱞ ᱰᱟᱦᱟᱨ ᱮ ᱪᱤᱭᱟᱹᱭᱟ᱾ ᱞᱟᱹᱭ ᱜᱟᱱᱚᱜᱼᱟ, ᱥᱟᱯᱷᱟ ᱥᱟᱹᱯᱷᱤ ᱜᱮ ᱨᱳᱜᱽ ᱟᱡᱟᱨ ᱮ ᱥᱟᱦᱟᱭᱟ᱾ ᱥᱟᱯᱷᱟ ᱥᱟᱹᱯᱷᱤ ᱜᱮ ᱥᱟᱪᱟᱨᱦᱮ ᱱᱟᱯᱟᱭ ᱨᱤᱞᱟᱹᱢᱟᱞᱟᱭ ᱫᱚᱦᱚᱭᱟ᱾ ᱯᱷᱟᱨᱪᱟ ᱯᱷᱟᱹᱨᱪᱤ ᱜᱮ ᱡᱤᱭᱚᱱ ᱨᱮᱱᱟᱜ ᱥᱟᱱᱟᱢ ᱚᱸᱡᱽᱨᱟ ᱢᱟᱹᱭᱞᱟᱹ ᱥᱟᱦᱟ ᱠᱟᱛᱮ ᱱᱤᱯᱷᱩᱴ ᱱᱤᱨᱟᱹᱭ ᱦᱚᱲᱢᱚᱭ ᱫᱚᱦᱚᱭᱟ᱾ ᱢᱮᱱᱠᱷᱟᱱ ᱥᱟᱯᱷᱟ ᱥᱟᱹᱯᱷᱤ ᱵᱟᱠᱷᱨᱟ ᱛᱮ ᱟᱵᱚ ᱵᱷᱟᱨᱚᱛ ᱥᱚᱨᱠᱟᱨ ᱫᱚ ᱪᱮᱫ ᱠᱚᱭ ᱵᱷᱟᱹᱵᱤᱭᱮᱫᱟ? ᱱᱟᱦᱟᱜ ᱫᱚ ᱵᱷᱟᱨᱚᱛ ᱥᱚᱨᱠᱟᱨ ᱡᱟᱹᱛᱤᱭᱟᱹᱨᱤ ᱩᱛᱱᱟᱹᱣ ᱵᱟᱠᱷᱨᱟ ᱛᱮ ᱟᱭᱢᱟ ᱚᱠᱛᱚ ᱟᱭᱢᱟ ᱞᱮᱠᱟᱱ ᱠᱟᱹᱢᱤ ᱦᱚᱨᱟᱭ ᱟᱛᱨᱮᱭᱮᱫᱟ᱾ ᱚᱱᱟ ᱠᱚ ᱢᱩᱫᱽᱨᱮ ᱧᱩᱢᱟᱱᱟᱜ ᱞᱮᱠᱟᱱ ᱢᱟᱨᱟᱝ ᱠᱟᱹᱢᱤ ᱦᱚᱨᱟ ᱫᱚ ᱦᱩᱭᱩᱜ ᱠᱟᱱᱟ ᱥᱚᱪᱪᱷᱚ ᱵᱷᱟᱨᱚᱛ ᱚᱵᱷᱤᱡᱟᱱ᱾ 2014 ᱥᱟᱞᱮ ᱨᱮᱱᱟᱜ ᱚᱠᱴᱳᱵᱚᱨ ᱪᱟᱸᱫᱚ 2 ᱢᱟᱦᱟ ᱦᱤᱞᱳᱜ ᱜᱟᱱᱫᱷᱤᱡᱤᱭᱟᱜ ᱡᱟᱱᱟᱢ ᱢᱟᱦᱟᱨᱮ ᱜᱟᱱᱫᱷᱤᱡᱤᱭᱟᱜ ᱠᱩᱠᱢᱩ ᱥᱟᱹᱨᱤ ᱟᱥᱛᱮ ᱫᱤᱥᱚᱢ ᱨᱮᱱ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱫᱟᱢᱳᱫᱚᱨ ᱢᱳᱫᱤ ᱨᱟᱡᱽᱜᱷᱟᱴ ᱨᱮᱱᱟᱜ ᱜᱟᱱᱫᱷᱤᱭᱟᱜ ᱛᱚᱯᱟ ᱴᱷᱟᱶ ᱠᱷᱚᱱ ᱱᱚᱣᱟ ᱥᱚᱪᱪᱷᱚ ᱵᱷᱟᱨᱚᱛ ᱚᱵᱷᱤᱡᱟᱱ ᱠᱟᱹᱢᱤ ᱦᱚᱨᱟ ᱫᱚᱭ ᱩᱰᱷᱟᱹᱣ ᱞᱮᱫᱟ᱾ ᱢᱟᱨᱟᱝ ᱢᱚᱱᱛᱨᱤ ᱥᱟᱱᱟᱢ ᱠᱚ ᱥᱟᱶᱛᱮ ᱨᱟᱥᱛᱟ ᱥᱟᱯᱷᱟ ᱥᱟᱹᱯᱷᱤ ᱠᱟᱹᱢᱤ ᱨᱮ ᱛᱤᱭ ᱞᱟᱜᱟᱣ ᱞᱮᱫᱟ᱾ ᱥᱟᱶᱛᱮ 30,000 ᱥᱚᱨᱠᱟᱨᱤ ᱠᱟᱹᱢᱤᱭᱟᱹ ᱠᱚ ᱟᱨ ᱯᱟᱹᱴᱷᱩᱣᱟᱹ ᱠᱚᱠᱚ ᱥᱮᱞᱮᱫ ᱞᱮᱱᱟ᱾ ᱱᱚᱣᱟ ᱠᱟᱹᱢᱤ ᱦᱚᱨᱟ ᱫᱚ 2019 ᱥᱟᱞᱮ ᱨᱮᱱᱟᱜ 2 ᱚᱠᱴᱳᱵᱚᱨ ᱢᱚᱦᱟᱛᱢᱟ ᱜᱟᱱᱫᱷᱤᱭᱟᱜ 150 ᱟᱱᱟᱜ ᱡᱟᱱᱟᱢ ᱢᱟᱦᱟ ᱵᱷᱤᱛᱨᱤ ᱛᱮ ᱱᱚᱣᱟ ᱠᱟᱹᱢᱤ ᱦᱚᱨᱟ ᱯᱩᱨᱟᱹᱣ ᱨᱮᱱᱟᱜ ᱩᱭᱦᱟᱹᱨ ᱛᱟᱦᱮᱸ ᱠᱟᱱᱟ᱾ ᱱᱚᱣᱟ ᱵᱟᱠᱷᱨᱟ ᱛᱮ 62,000 ᱠᱳᱴᱤ ᱴᱟᱠᱟ ᱦᱚᱸ ᱵᱟᱠᱷᱨᱟ ᱞᱮᱱᱟ᱾ ᱥᱟᱱᱟᱢ ᱠᱩᱪᱤᱛ ᱨᱟᱡᱽᱟᱹᱨᱤ ᱠᱷᱚᱱ ᱥᱟᱦᱟ ᱠᱟᱛᱮ ᱡᱟᱹᱛᱤᱭᱟᱹᱨᱤ ᱵᱩᱫ ᱛᱮ ᱩᱫᱽᱜᱟᱹᱣ ᱞᱟᱹᱜᱤᱫ ᱱᱚᱣᱟ ᱠᱟᱹᱢᱤ ᱦᱚᱨᱟ ᱨᱮᱱᱟᱜ ᱩᱭᱦᱟᱹᱨ ᱠᱟᱱᱟ ᱢᱮᱱᱛᱮ ᱞᱟᱹᱭ ᱥᱚᱫᱚᱨ ᱛᱟᱦᱮᱸ ᱠᱟᱱᱟ᱾ ᱱᱚᱣᱟ ᱥᱚᱪᱪᱷᱚ ᱵᱷᱟᱨᱚᱛ ᱚᱵᱷᱤᱡᱟᱱ ᱥᱮ ᱥᱟᱯᱷᱟ ᱥᱟᱹᱯᱷᱤ ᱵᱷᱟᱨᱚᱛ ᱠᱟᱹᱢᱤ ᱦᱚᱨᱟ ᱛᱟᱞᱟᱛᱮ ᱵᱷᱟᱨᱚᱛ ᱨᱮᱱ ᱥᱟᱱᱟᱢ ᱢᱟᱹᱱᱢᱤ ᱥᱟᱯᱷᱟ ᱥᱟᱹᱯᱷᱤ ᱦᱚᱲᱢᱚ ᱥᱟᱶᱟᱨ ᱞᱟᱹᱜᱤᱫ ᱪᱮᱛᱷᱟᱣᱱᱟ ᱵᱟᱹᱲᱛᱤ ᱞᱟᱹᱜᱤᱫ ᱡᱳᱨ ᱮᱢ ᱦᱩᱭ ᱟᱠᱟᱱᱟ᱾ ᱥᱚᱪᱪᱷᱚᱛᱟᱭ ᱥᱮᱵᱟ 2023 ᱥᱟᱞᱮ ᱨᱮᱱᱟᱜ ᱥᱟᱛᱟᱢ ᱫᱚ ᱦᱩᱭᱩᱜ ᱠᱟᱱᱟ ᱟᱵᱚᱨᱡᱚᱱᱟ ᱢᱩᱠᱛᱚ ᱵᱷᱟᱨᱚᱛ ᱥᱮ ᱥᱟᱯᱷᱟ ᱥᱟᱹᱯᱷᱤ ᱵᱷᱟᱨᱚᱛ᱾ ᱥᱚᱪᱪᱷᱚᱛᱟ ᱦᱤ ᱥᱮᱵᱟ 2023 ᱥᱟᱞᱮ ᱫᱚ ᱥᱟᱯᱷᱟ ᱥᱟᱹᱯᱷᱤ ᱠᱟᱹᱢᱤ ᱦᱚᱨᱟ ᱫᱚ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱢᱤᱫ ᱫᱚ ᱢᱟᱨᱮ ᱡᱟᱦᱟᱸ ᱥᱮᱯᱴᱮᱢᱵᱚᱨ ᱪᱟᱸᱫᱚ ᱨᱮᱱᱟᱜ 15 ᱛᱟᱹᱨᱤᱠᱷ ᱠᱷᱚᱱᱟᱝ ᱚᱠᱴᱳᱵᱚᱨ ᱪᱟᱸᱫᱚ ᱨᱮᱱᱟᱜ 2 ᱛᱟᱹᱨᱤᱠᱷ, ᱢᱮᱱᱫᱚ ᱜᱟᱱᱫᱷᱤᱡᱤᱭᱟᱜ ᱡᱟᱱᱟᱢ ᱢᱟᱦᱟ ᱦᱟᱹᱵᱤᱡ ᱡᱟᱦᱟᱸ ᱥᱚᱪᱪᱷᱚ ᱵᱷᱟᱨᱚᱛ ᱚᱵᱷᱤᱡᱟᱱ ᱥᱟᱵ ᱢᱮᱱᱟᱜ, ᱚᱱᱟ ᱫᱚ ᱞᱮᱛᱟᱲ ᱜᱮ ᱛᱟᱦᱮᱱᱟ᱾ ᱫᱚᱥᱟᱨ ᱦᱟᱹᱴᱤᱧ ᱫᱚ ᱵᱷᱟᱨᱚᱛ ᱨᱮᱱ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱫᱟᱢᱳᱫᱚᱨ ᱢᱳᱫᱤ 2023 ᱥᱟᱞᱮ ᱨᱮ ᱡᱟᱦᱟᱸ ᱠᱟᱹᱢᱤ ᱦᱚᱨᱟᱭ ᱟᱛᱨᱮ ᱟᱠᱟᱫᱟ, ᱚᱱᱟ ᱫᱚ ᱥᱚᱪᱪᱷᱚᱛᱟ ᱦᱤ ᱥᱮᱵᱟ᱾ ᱢᱮᱱᱫᱚ ᱚᱠᱴᱳᱵᱚᱨ ᱨᱮᱱᱟᱜ 1 ᱛᱟᱹᱨᱤᱠᱷ, 1 ᱛᱟᱹᱨᱤᱠᱷ, 1 ᱜᱷᱚᱱᱴᱟ ᱢᱤᱫ ᱛᱮ ᱵᱷᱟᱨᱚᱛ ᱨᱮᱱ ᱥᱟᱱᱟᱢ ᱢᱟᱹᱱᱢᱤ ᱛᱤ ᱛᱤ ᱥᱟᱯᱟᱵ ᱠᱟᱛᱮ ᱥᱟᱯᱷᱟ ᱥᱟᱹᱯᱷᱤ ᱠᱟᱹᱢᱤ ᱨᱮ ᱛᱤ ᱞᱟᱜᱟᱣ ᱨᱮᱱᱟᱜ ᱩᱪᱷᱟᱹᱱ ᱢᱮᱱᱟᱜᱼᱟ, ᱡᱟᱦᱟᱸ ᱨᱮᱱᱟᱜ ᱚᱠᱛᱚ ᱫᱚ ᱚᱠᱴᱳᱵᱚᱨ ᱨᱮᱱᱟᱜ 1 ᱛᱟᱹᱨᱤᱠᱷ ᱥᱮᱛᱟᱜ 11 ᱴᱟᱲᱟᱝ᱾ ᱱᱚᱣᱟ ᱠᱟᱹᱢᱤ ᱦᱚᱨᱟ ᱫᱚ ᱚᱠᱴᱳᱵᱚᱨ ᱨᱮᱱᱟᱜ 1 ᱛᱟᱹᱨᱤᱠᱷ ᱠᱷᱚᱱ 31 ᱛᱟᱹᱨᱤᱠᱷ ᱦᱟᱹᱵᱤᱡ ᱞᱮᱛᱟᱲ ᱜᱮ ᱛᱟᱦᱮᱱᱟ᱾ ᱱᱚᱣᱟ ᱠᱟᱹᱢᱤ ᱦᱚᱨᱟ ᱟᱹᱭᱩᱨ ᱨᱮ ᱛᱟᱦᱮᱱ ᱠᱟᱱᱟᱭ ᱵᱷᱟᱨᱚᱛ ᱨᱮᱱᱟᱜ ᱟᱭᱩᱥ ᱛᱟᱞᱢᱟ ᱥᱮ ᱨᱟᱱ ᱢᱩᱨᱜᱟᱹᱱ ᱵᱮᱱᱟᱣ ᱛᱟᱞᱢᱟ ᱥᱟᱶᱛᱮ ᱥᱟᱪᱟᱨᱦᱮ ᱟᱨ ᱢᱟᱹᱱᱢᱤ ᱵᱷᱟᱞᱟᱭ ᱛᱟᱞᱢᱟ᱾ 1 ᱛᱟᱹᱨᱤᱠᱷ 1 ᱜᱷᱚᱱᱴᱟ ᱢᱤᱫ ᱥᱟᱶᱛᱮ ᱠᱟᱹᱢᱤ ᱦᱚᱨᱟ ᱨᱮ National Commission of Indian System of Medicine ᱥᱟᱶᱛᱮ National Commission for Homeopathy Network ᱟᱣᱛᱟᱨᱮ ᱢᱮᱱᱟᱜ 750 ᱠᱚᱞᱮᱡᱽ ᱦᱚᱸᱠᱚ ᱥᱮᱞᱮᱫᱚᱜ ᱠᱟᱱᱟ᱾ ᱛᱟᱞᱢᱟ ᱯᱟᱦᱴᱟ ᱠᱷᱚᱱ ᱱᱮᱦᱚᱨ ᱫᱚᱦᱚ ᱟᱠᱟᱱᱟ, ᱥᱟᱱᱟᱢ ᱯᱚᱱᱚᱛ, ᱠᱮᱱᱫᱨᱚ ᱥᱟᱥᱤᱛᱚ ᱚᱧᱪᱚᱞ ᱠᱚᱨᱮᱱᱟᱜ ᱨᱟᱱ ᱢᱩᱨᱜᱟᱹᱱ ᱵᱮᱱᱟᱣ ᱥᱮ ᱟᱭᱩᱥ ᱛᱟᱞᱢᱟ ᱟᱨ ᱪᱤᱠᱤᱛᱥᱟ ᱠᱮᱱᱫᱨᱚ ᱠᱚᱦᱚᱸ ᱱᱚᱣᱟ ᱠᱟᱹᱢᱤ ᱦᱚᱨᱟ ᱨᱮ ᱡᱚᱛᱷᱟᱛ ᱢᱟᱹᱱ ᱥᱟᱞᱟᱜ ᱜᱩᱱ ᱢᱟᱱᱟᱣ ᱦᱩᱭᱩᱜᱼᱟ ᱢᱮᱱᱛᱮ ᱞᱟᱹᱭ ᱥᱚᱫᱚᱨ ᱢᱮᱱᱟᱜᱼᱟ᱾ ᱥᱟᱶᱛᱮ ᱟᱭᱩᱥ ᱛᱟᱞᱢᱟ ᱟᱣᱛᱟ ᱨᱮᱱᱟᱜ 100 ᱠᱷᱚᱱ ᱦᱚᱸ ᱟᱭᱢᱟ ᱥᱚᱝᱥᱛᱷᱟ ᱥᱮ ᱛᱟᱞᱢᱟ ᱱᱚᱣᱟ ᱩᱫᱽᱜᱟᱹᱣ ᱨᱮ ᱠᱚ ᱥᱮᱞᱮᱫᱚᱜ ᱠᱟᱱᱟ᱾ ᱮᱠᱮᱱ ᱱᱤᱭᱟᱹ ᱥᱩᱢᱩᱝ ᱫᱚ ᱵᱟᱝ, ᱡᱷᱚᱛᱚᱢ ᱯᱚᱱᱚᱛ ᱨᱮᱱᱟᱜ ᱟᱛᱳ ᱚᱲᱟᱜ ᱠᱷᱚᱱ ᱜᱨᱟᱢ ᱯᱚᱧᱪᱟᱭᱮᱛ, ᱵᱞᱚᱠ, ᱢᱚᱦᱚᱠᱩᱢᱟ, ᱡᱮᱞᱟ ᱥᱟᱶᱛᱮ ᱯᱚᱱᱚᱛ ᱨᱮᱱᱟᱜ ᱥᱟᱱᱟᱢ ᱛᱟᱞᱢᱟ ᱨᱮᱱ ᱚᱯᱷᱤᱥᱟᱨ ᱠᱚ ᱱᱚᱣᱟ ᱠᱟᱹᱢᱤ ᱦᱚᱨᱟ ᱨᱮᱠᱚ ᱡᱚᱯᱲᱟᱣ ᱛᱟᱦᱮᱱ ᱠᱟᱱᱟ᱾ ᱟᱨ ᱯᱚᱱᱚᱛ ᱨᱮᱱ ᱡᱷᱚᱛᱚ ᱜᱟᱸᱛᱟᱠ ᱨᱮᱱ ᱢᱟᱹᱱᱢᱤ, ᱥᱠᱩᱞ, ᱠᱚᱞᱮᱡᱽ, ᱵᱤᱥᱥᱚᱵᱤᱫᱽᱫᱟᱞᱚᱭ ᱠᱚᱨᱮᱱ ᱯᱟᱹᱴᱷᱩᱣᱟᱹ ᱠᱚ ᱢᱩᱫᱽᱨᱮ ᱥᱚᱪᱪᱷᱚᱛᱟ ᱦᱤ ᱥᱮᱵᱟ ᱱᱚᱣᱟ ᱩᱫᱽᱜᱟᱹᱣ ᱟᱹᱲᱛᱤ ᱦᱩᱭᱩᱜᱼᱟ᱾ ᱥᱟᱯᱷᱟ ᱥᱟᱹᱯᱷᱤ ᱵᱷᱟᱨᱚᱛ ᱠᱟᱹᱢᱤ ᱦᱚᱨᱟ ᱥᱟᱹᱨᱤ ᱦᱚᱪᱚᱭ ᱞᱟᱹᱜᱤᱫ ᱡᱟᱦᱟᱸ ᱦᱚᱨᱟ ᱠᱚ ᱥᱟᱵ ᱟᱠᱟᱱᱟ, ᱚᱱᱟ ᱠᱚᱫᱚ ᱱᱚᱝᱠᱟ ᱞᱮᱠᱟ: ᱢᱟᱹᱱᱢᱤᱭᱟᱜ ᱵᱮᱣᱦᱟᱨ ᱥᱟᱶᱛᱮ ᱵᱮᱣᱦᱟᱨ ᱨᱮᱭᱟᱜ ᱡᱤᱱᱤᱥ ᱠᱚᱦᱚᱸ ᱵᱚᱫᱚᱞ ᱟᱹᱜᱩ ᱦᱩᱭᱩᱜᱼᱟ᱾ ᱚᱲᱟᱜ, ᱵᱤᱨᱫᱟᱹᱜᱟᱲ, ᱚᱝᱜᱚᱱᱣᱟᱲᱤ ᱥᱟᱶᱛᱮ ᱵᱟᱹᱲᱛᱤ ᱢᱟᱹᱱᱢᱤ ᱡᱟᱣᱨᱟᱜ ᱴᱷᱟᱶ ᱠᱚᱨᱮ ᱥᱟᱱᱟᱢ ᱠᱚ ᱦᱚᱲᱢᱚ ᱥᱟᱶᱟᱨ ᱵᱟᱠᱷᱨᱟᱛᱮ ᱪᱮᱛᱷᱟᱣᱱᱟ ᱦᱩᱭᱩᱜᱼᱟ᱾ ᱵᱤᱜᱽᱜᱟᱱ ᱵᱷᱟᱵᱽᱛᱮ ᱚᱸᱡᱽᱨᱟ ᱡᱚᱵᱽᱨᱟ ᱥᱟᱯᱷᱟ ᱥᱟᱹᱯᱷᱤ ᱡᱚᱛᱷᱟᱛ ᱠᱚᱨᱟᱣ ᱦᱩᱭᱩᱜᱼᱟ᱾ ᱫᱟᱜ ᱨᱟᱪᱟ ᱚᱲᱟᱜ ᱵᱮᱱᱟᱣ ᱥᱟᱶᱛᱮ ᱵᱮᱣᱦᱟᱨ ᱦᱩᱭᱩᱜᱼᱟ᱾ ᱢᱟᱹᱱᱢᱤ ᱛᱟᱞᱟᱨᱮ ᱡᱚᱛᱷᱟᱛ ᱚᱠᱛᱚ ᱨᱮ ᱡᱚᱛᱷᱟᱛ ᱵᱷᱟᱵᱽᱛᱮ ᱛᱤ ᱟᱹᱨᱩᱵ ᱯᱟᱹᱨᱠᱟᱹᱣ ᱦᱩᱭᱩᱜᱼᱟ᱾ ᱵᱤᱜᱽᱜᱟᱱ ᱟᱨ ᱦᱚᱲᱢᱚ ᱥᱟᱶᱟᱨ ᱛᱟᱞᱟᱛᱮ ᱢᱟᱹᱱᱢᱤᱭᱟᱜ ᱡᱤᱭᱚᱱ ᱨᱮᱱᱟᱜ ᱞᱟᱹᱠᱛᱤᱭᱟᱱᱟᱜ ᱡᱤᱱᱤᱥ ᱠᱚ ᱡᱚᱛᱷᱟᱛ ᱵᱮᱣᱦᱟᱨ ᱦᱩᱭᱩᱜᱼᱟ᱾ ᱥᱚᱪᱪᱷᱚ ᱵᱷᱟᱨᱚᱛ ᱢᱤᱥᱚᱱ ᱡᱚᱛᱷᱟᱛ ᱵᱷᱟᱵᱽᱛᱮ ᱟᱛᱳ ᱫᱤᱥᱚᱢ ᱠᱚᱨᱮ ᱞᱟᱹᱜᱩ, ᱚᱱᱟ ᱵᱟᱠᱷᱨᱟᱛᱮ ᱡᱮᱞᱟ ᱛᱷᱚᱠ ᱠᱷᱚᱱ ᱯᱚᱧᱪᱟᱭᱮᱛ ᱦᱟᱹᱵᱤᱡ ᱥᱟᱱᱟᱢ ᱛᱟᱞᱢᱟ ᱨᱮᱱ ᱚᱯᱷᱤᱥᱟᱨ ᱠᱚ ᱟᱛᱮᱫ ᱢᱤᱫᱴᱟᱝ ᱠᱩᱢᱩᱴ ᱛᱮᱭᱟᱨᱚᱜᱼᱟ ᱟᱨ ᱱᱚᱣᱟ ᱨᱮ ᱟᱹᱭᱩᱨ ᱛᱮᱱᱤᱡ ᱫᱚ ᱨᱟᱡᱽᱡᱚ ᱨᱮᱱᱟᱜ ᱯᱚᱧᱪᱟᱭᱮᱛ ᱛᱟᱞᱢᱟ᱾ ᱯᱚᱧᱪᱟᱭᱮᱛ, ᱵᱞᱚᱠ ᱟᱨ ᱡᱮᱞᱟ ᱛᱟᱞᱢᱟ ᱠᱚᱨᱮ ᱱᱚᱣᱟ ᱠᱟᱹᱢᱤ ᱦᱚᱨᱟ ᱠᱚ ᱯᱟᱥᱱᱟᱣ ᱜᱮ ᱢᱟᱨᱟᱝ ᱡᱚᱥ ᱫᱚ᱾ ᱵᱤᱥᱮᱥ ᱠᱟᱭᱛᱮ ᱟᱛᱳ ᱚᱲᱟᱜ ᱠᱚᱨᱮ ᱟᱛᱷᱟᱱᱛᱟᱲᱤ ᱢᱟᱴᱷ ᱜᱷᱟᱴ ᱨᱮ ᱫᱟᱜ ᱨᱟᱪᱟ ᱨᱮᱱᱟᱜ ᱡᱟᱦᱟᱸ ᱦᱮᱣᱟ, ᱚᱱᱟ ᱨᱮᱱᱟᱜ ᱵᱚᱫᱚᱞ ᱟᱹᱜᱩ ᱜᱮ ᱢᱟᱨᱟᱝ ᱠᱟᱹᱢᱤ᱾ ᱱᱚᱣᱟ ᱪᱷᱟᱲᱟ ᱫᱤᱥᱚᱢ ᱠᱚᱨᱮᱱᱟᱜ ᱱᱟᱹᱭ ᱱᱟᱞᱟ, ᱫᱟᱜ ᱫᱚᱨᱭᱟ, ᱯᱩᱠᱷᱨᱤ ᱠᱚ ᱥᱟᱯᱷᱟ ᱥᱟᱹᱯᱷᱤ ᱫᱚᱦᱚ ᱥᱟᱶᱛᱮ ᱥᱟᱪᱟᱨᱦᱮ ᱵᱟᱹᱲᱤᱡ ᱴᱮᱠᱟᱣ ᱫᱟᱨᱟᱢ᱾ ᱢᱮᱱᱠᱷᱟᱱ ᱫᱮᱞᱟ ᱵᱚᱱ ᱧᱮᱞ ᱞᱮᱜᱮ ᱟᱛᱳ ᱚᱲᱟᱜ ᱟᱨ ᱥᱚᱦᱚᱨ ᱵᱟᱡᱟᱨ ᱠᱚᱨᱮ ᱚᱠᱟ ᱞᱮᱠᱟᱛᱮ ᱥᱟᱯᱷᱟ ᱥᱟᱹᱯᱷᱤ ᱫᱚᱦᱚ ᱜᱟᱱᱚᱜᱼᱟ᱾ ᱥᱚᱦᱚᱨ ᱵᱟᱡᱟᱨ ᱥᱮ ᱯᱳᱣᱨᱚᱥᱚᱵᱷᱟ ᱟᱣᱛᱟ ᱠᱚᱨᱮ ᱫᱚ ᱯᱳᱣᱨᱚᱥᱚᱵᱷᱟ ᱥᱮ ᱯᱳᱣᱨᱚ ᱱᱤᱜᱚᱢᱟᱜ ᱟᱹᱰᱤ ᱠᱮᱴᱮᱡ ᱟᱹᱱ ᱟᱹᱨᱤ ᱢᱮᱱᱟᱜᱼᱟ, ᱡᱟᱦᱟᱸ ᱟᱹᱨᱤ ᱠᱚ ᱢᱟᱱᱟᱣ ᱵᱟᱛᱟᱣ ᱛᱟᱞᱟᱛᱮ ᱥᱟᱪᱟᱨᱦᱮ ᱱᱟᱯᱟᱭ ᱛᱟᱦᱮᱱᱟ᱾ ᱚᱱᱟ ᱠᱚᱫᱚ ᱱᱚᱝᱠᱟ ᱞᱮᱠᱟ: ᱯᱳᱣᱨᱚ ᱮᱨᱤᱭᱟ ᱨᱮᱱ ᱥᱟᱱᱟᱢ ᱢᱟᱹᱱᱢᱤ ᱠᱚᱜᱮ ᱚᱲᱟᱜ ᱨᱮᱱᱟᱜ ᱫᱤᱱᱟᱹᱢ ᱦᱤᱞᱳᱜᱟᱜ ᱚᱸᱡᱽᱨᱟ, ᱡᱚᱵᱽᱨᱟ ᱟᱹᱛᱷᱟᱹᱲᱟᱜ ᱵᱟᱝ ᱜᱤᱰᱤ ᱠᱟᱛᱮ ᱯᱳᱣᱨᱚᱥᱚᱵᱷᱟᱣᱟᱜ ᱰᱟᱥᱴᱵᱤᱱ ᱨᱮ ᱜᱤᱰᱤ ᱦᱩᱭᱩᱜᱼᱟ᱾ ᱟᱨ ᱵᱟᱝᱠᱷᱟᱱ ᱯᱳᱣᱨᱚᱥᱚᱵᱷᱟ ᱨᱮᱱ ᱚᱸᱡᱽᱨᱟ ᱥᱟᱯᱷᱟ ᱜᱟᱹᱰᱤ ᱡᱚᱠᱷᱚᱱ ᱚᱲᱟᱜ ᱛᱮ ᱦᱤᱡᱩᱜᱼᱟ, ᱩᱱ ᱚᱠᱛᱚ ᱯᱳᱣᱨᱚᱥᱚᱵᱷᱟ ᱨᱮᱱ ᱠᱟᱹᱢᱤᱭᱟᱹ ᱠᱚᱣᱟᱜ ᱛᱤᱨᱮ ᱮᱢ ᱦᱩᱭᱩᱜᱼᱟ᱾ ᱚᱸᱡᱽᱨᱟ ᱡᱚᱵᱽᱨᱟ ᱠᱚᱫᱚ ᱯᱮ ᱦᱟᱹᱴᱤᱧ ᱛᱮ ᱦᱟᱹᱴᱤᱧ ᱠᱟᱛᱮ ᱯᱳᱣᱨᱚᱥᱚᱵᱷᱟ ᱨᱮᱱᱟᱜ ᱰᱟᱥᱴᱵᱤᱱ ᱨᱮ ᱜᱤᱰᱤ ᱦᱩᱭᱩᱜᱼᱟ᱾ ᱡᱮᱞᱮᱠᱟ, ᱡᱚᱢ ᱧᱩ ᱨᱮᱱᱟᱜ ᱤᱛᱟᱹᱫ ᱥᱟᱨᱮᱡ, ᱟᱱᱟᱡᱽ ᱯᱟᱹᱛᱤ ᱨᱮᱱᱟᱜ ᱪᱚᱠᱟᱜ, ᱢᱮᱱᱫᱚ ᱥᱮᱭᱟ ᱠᱟᱛᱮ ᱚᱛ ᱦᱟᱥᱟ ᱨᱮ ᱢᱮᱥᱟᱜ ᱞᱮᱠᱟᱱᱟᱜ ᱡᱤᱱᱤᱥ ᱠᱚ ᱥᱚᱵᱩᱡ ᱥᱮ ᱦᱟᱹᱨᱭᱟᱹᱲ ᱰᱟᱥᱴᱵᱤᱱ ᱨᱮ ᱫᱚᱦᱚ ᱦᱩᱭᱩᱜᱼᱟ᱾ ᱫᱚᱥᱟᱨᱟᱜ ᱫᱚ ᱵᱟᱝ ᱥᱮᱭᱟ ᱞᱮᱠᱟᱱᱟᱜ ᱡᱤᱱᱤᱥ, ᱡᱟᱦᱟᱸ ᱠᱚᱫᱚ ᱦᱩᱭᱩᱜ ᱠᱟᱱᱟ ᱯᱞᱟᱥᱴᱤᱠ, ᱯᱚᱞᱤᱛᱷᱤᱱ, ᱯᱷᱟᱭᱵᱟᱨ ᱞᱮᱠᱟᱱ ᱡᱤᱱᱤᱥ ᱫᱚ ᱱᱤᱞ ᱨᱚᱝ ᱰᱟᱥᱴᱵᱤᱱ ᱨᱮ ᱫᱚᱦᱚ ᱦᱩᱭᱩᱜᱼᱟ᱾ ᱛᱮᱥᱟᱨ ᱫᱚ ᱠᱮᱴᱮᱡ ᱥᱮ ᱵᱟᱝ ᱥᱮᱭᱟᱜ, ᱵᱟᱝ ᱞᱚᱜ ᱞᱮᱠᱟᱱ ᱡᱚᱵᱽᱨᱟ, ᱡᱮᱞᱮᱠᱟ ᱢᱮᱲᱦᱮᱫ, ᱤᱴ, ᱫᱷᱤᱨᱤ, ᱵᱟᱹᱞᱤ, ᱵᱟᱹᱲᱤᱡ ᱡᱚᱱᱛᱨᱚᱯᱟᱹᱛᱤ ᱮᱢᱟᱱ ᱠᱚ, ᱱᱚᱣᱟ ᱠᱚᱫᱚ ᱟᱨᱟᱜ ᱨᱚᱝ ᱰᱟᱥᱴᱵᱤᱱ ᱨᱮ ᱫᱚᱦᱚ ᱦᱩᱭᱩᱜᱼᱟ᱾ ᱨᱟᱥᱛᱟ ᱜᱷᱟᱴ, ᱵᱟᱡᱟᱨ ᱠᱚᱨᱮ ᱫᱟᱜ ᱨᱟᱪᱟ ᱮᱠᱟᱞ ᱵᱟᱨᱚᱱ ᱜᱮᱭᱟ᱾ ᱯᱳᱣᱨᱚᱥᱚᱵᱷᱟ ᱵᱮᱱᱟᱣ ᱟᱠᱟᱫ ᱫᱟᱜ ᱨᱟᱪᱟ ᱚᱲᱟᱜ ᱠᱚᱨᱮ ᱜᱮ ᱫᱟᱜ ᱨᱟᱪᱟ ᱠᱚᱨᱟᱣ ᱦᱩᱭᱩᱜᱼᱟ᱾ ᱚᱲᱟᱜ ᱫᱩᱣᱟᱹᱨ, ᱨᱟᱥᱛᱟ ᱜᱷᱟᱴ ᱠᱚᱨᱮ ᱥᱮᱛᱟ ᱯᱩᱥᱤ, ᱜᱟᱹᱭ ᱰᱟᱹᱝᱨᱤ ᱠᱚ ᱜᱚᱡ ᱞᱮᱱᱠᱷᱟᱱ ᱯᱳᱣᱨᱚᱥᱚᱵᱷᱟ ᱨᱮᱱ ᱠᱟᱹᱢᱤᱭᱟᱹ ᱠᱚ ᱦᱚᱦᱚ ᱟᱠᱚ ᱦᱩᱭᱩᱜᱼᱟ᱾ ᱥᱠᱩᱞ, ᱠᱚᱞᱮᱡᱽ, ᱵᱤᱥᱥᱚᱵᱤᱫᱽᱫᱟᱞᱚᱭ, ᱵᱟᱥ ᱥᱴᱮᱱᱰ, ᱨᱮᱞ ᱥᱴᱮᱥᱚᱱ, ᱦᱟᱥᱯᱟᱛᱟᱞ ᱠᱚᱨᱮ ᱡᱚᱵᱽᱨᱟ ᱠᱚ ᱟᱹᱛᱷᱟᱹᱲᱟᱜ ᱵᱟᱝ ᱜᱤᱰᱤ ᱠᱟᱛᱮ ᱱᱚᱣᱟ ᱨᱤᱞᱟᱹᱢᱟᱞᱟ ᱥᱟᱯᱷᱟ ᱫᱚᱦᱚ ᱦᱩᱭᱩᱜᱼᱟ᱾ ᱡᱚᱢ ᱫᱚᱦᱚ ᱯᱞᱟᱥᱴᱤᱠ ᱯᱮᱠᱮᱴ, ᱫᱟᱜ ᱵᱳᱛᱳᱞ ᱦᱟᱸᱰᱮ ᱱᱟᱰᱮ ᱵᱟᱝ ᱜᱤᱰᱤ ᱠᱟᱛᱮ ᱰᱟᱥᱴᱵᱤᱱ ᱨᱮ ᱜᱤᱰᱤ ᱦᱩᱭᱩᱜᱼᱟ, ᱛᱚᱵᱮ ᱟᱱᱟᱜ ᱥᱚᱦᱚᱨ ᱵᱟᱡᱟᱨ ᱱᱟᱯᱟᱭ ᱨᱤᱞᱟᱹᱢᱟᱞᱟ ᱛᱟᱦᱮᱱᱟ᱾ ᱥᱚᱪᱪᱷᱚ ᱵᱷᱟᱨᱚᱛ ᱚᱵᱷᱤᱡᱟᱱ ᱨᱮᱱᱟᱜ ᱯᱳᱭᱞᱳ 4 ᱥᱮᱨᱢᱟ ᱨᱮ ᱡᱟᱦᱟᱸ ᱚᱨᱡᱚ ᱧᱟᱢ ᱟᱠᱟᱱᱟ, ᱚᱱᱟ ᱫᱚ ᱱᱚᱝᱠᱟ ᱞᱮᱠᱟ᱾ 4 ᱥᱮᱨᱢᱟ ᱛᱮ 9 ᱠᱳᱴᱤ ᱫᱟᱜ ᱨᱟᱪᱟ ᱚᱲᱟᱜ ᱵᱮᱱᱟᱣ ᱟᱠᱟᱱᱟ᱾ 4 ᱥᱮᱨᱢᱟ ᱛᱮ ᱫᱤᱥᱚᱢ ᱨᱮᱱᱟᱜ 450 ᱜᱚᱴᱟᱝ ᱡᱮᱞᱟ ᱨᱮ ᱢᱟᱹᱱᱢᱤᱭᱟᱜ ᱢᱟᱴᱷ ᱜᱷᱟᱴ ᱠᱚᱨᱮ ᱫᱟᱜ ᱨᱟᱪᱟ ᱨᱮᱱᱟᱜ ᱦᱮᱣᱟ ᱵᱚᱫᱚᱞ ᱟᱠᱟᱱᱟ᱾ ᱯᱳᱭᱞᱳ 4 ᱥᱮᱨᱢᱟ ᱛᱮ 20 ᱜᱚᱴᱟᱝ ᱯᱚᱱᱚᱛ ᱥᱟᱶᱛᱮ ᱠᱮᱱᱫᱨᱚ ᱥᱟᱥᱤᱛᱚ ᱚᱧᱪᱚᱞ ᱠᱚᱨᱮ ᱵᱟᱦᱮᱨ ᱪᱟᱞᱟᱜ ᱨᱮᱱᱟᱜ ᱦᱮᱣᱟ ᱵᱚᱫᱚᱞ ᱠᱟᱛᱮ ᱫᱟᱜ ᱨᱟᱪᱟ ᱚᱲᱟᱜ ᱵᱮᱣᱦᱟᱨᱚᱜ ᱠᱟᱱᱟ᱾ ᱢᱮᱱᱠᱷᱟᱱ ᱥᱟᱯᱷᱟ ᱥᱟᱹᱯᱷᱤ ᱫᱚ ᱮᱠᱮᱱ ᱥᱚᱦᱚᱨ ᱵᱟᱡᱟᱨ ᱠᱚᱨᱮ ᱜᱮ? ᱵᱟᱝ, ᱱᱚᱣᱟ ᱫᱤᱥᱚᱢ ᱨᱮᱱ ᱥᱟᱱᱟᱢ ᱴᱚᱴᱷᱟ ᱟᱨ ᱥᱟᱱᱟᱢ ᱜᱟᱛᱟᱠ ᱨᱮᱱ ᱢᱟᱹᱱᱢᱤ ᱠᱚ ᱞᱟᱹᱜᱤᱫ ᱜᱮ ᱞᱟᱹᱠᱛᱤ ᱢᱮᱱᱟᱜᱼᱟ᱾ ᱛᱟᱦᱚᱞᱮ ᱠᱷᱟᱱ ᱱᱚᱣᱟ ᱫᱤᱥᱚᱢ ᱨᱮᱱᱟᱜ ᱟᱛᱳ ᱚᱲᱟᱜ ᱫᱚ ᱚᱠᱟ ᱞᱮᱠᱟᱛᱮ ᱥᱟᱯᱷᱟ ᱥᱟᱹᱯᱷᱤ ᱵᱚᱱ ᱫᱚᱦᱚᱭᱟ? ᱥᱟᱯᱷᱟ ᱥᱟᱹᱯᱷᱤ ᱫᱚᱦᱚ ᱨᱮᱱᱟᱜ ᱦᱚᱨᱟ ᱫᱚ ᱱᱚᱝᱠᱟ ᱞᱮᱠᱟ᱾ ᱟᱛᱳ ᱚᱲᱟᱜ ᱨᱮ ᱟᱯᱱᱟᱨᱟᱜ ᱚᱲᱟᱜ ᱨᱮᱱᱟᱜ ᱚᱲᱟᱜ ᱵᱷᱤᱛᱟᱹᱨ ᱠᱷᱚᱱ ᱵᱟᱦᱮᱨ ᱦᱟᱹᱵᱤᱡ ᱡᱮᱨᱮᱲ ᱯᱚᱛᱟᱣ, ᱪᱷᱚᱸᱪ ᱯᱳᱸᱰ ᱠᱟᱛᱮᱫ ᱯᱷᱟᱨᱪᱟ ᱯᱷᱟᱹᱨᱪᱤ ᱵᱚᱱ ᱫᱚᱦᱚᱭᱟ᱾ ᱵᱷᱤᱛᱟᱹᱨ ᱵᱟᱦᱮᱨ ᱠᱚᱨᱮᱱᱟᱜ ᱚᱸᱡᱽᱨᱟ ᱡᱚᱵᱽᱨᱟ ᱡᱚᱜ ᱥᱟᱯᱷᱟ ᱞᱟᱹᱠᱛᱤ ᱢᱮᱱᱟᱜᱼᱟ᱾ ᱚᱲᱟᱜ ᱵᱟᱦᱮᱨ ᱠᱚᱨᱮ, ᱠᱩᱰᱟᱹᱢ ᱥᱟᱛᱮ ᱠᱚᱨᱮ ᱚᱸᱡᱽᱨᱟ ᱡᱚᱵᱽᱨᱟ ᱟᱞᱚ ᱛᱟᱦᱮᱱ ᱢᱟ, ᱡᱟᱦᱟᱸ ᱠᱚᱨᱮ ᱨᱚ, ᱥᱤᱠᱲᱤᱡ, ᱛᱮᱡᱚ, ᱵᱤᱧ ᱠᱤᱫᱤᱧ ᱠᱚ ᱵᱟᱥᱟ ᱫᱟᱲᱮᱭᱟᱜᱼᱟ᱾ ᱜᱤᱛᱤᱞ ᱜᱟᱥᱟᱣ ᱟᱹᱨᱩᱵ ᱨᱮᱱᱟᱜ ᱫᱟᱜ ᱫᱩᱞ ᱡᱟᱭᱜᱟ ᱥᱮ ᱚᱸᱡᱽᱨᱟ ᱫᱟᱜ ᱱᱟᱞᱟ ᱠᱚᱨᱮ ᱠᱷᱮᱭᱟᱞ ᱵᱚᱱ ᱫᱚᱦᱚᱭ ᱢᱟ, ᱥᱮᱭᱟ ᱠᱟᱛᱮᱫ ᱥᱚ ᱟᱞᱚ ᱯᱟᱥᱱᱟᱜ ᱢᱟ ᱟᱨ ᱥᱤᱠᱲᱤᱡ, ᱨᱚ ᱟᱞᱚ ᱠᱚ ᱵᱟᱥᱟᱜ, ᱟᱞᱚ ᱠᱚ ᱡᱟᱱᱟᱢᱚᱜ᱾ ᱪᱮᱫᱟᱜ ᱥᱮ ᱨᱚ ᱟᱨ ᱥᱤᱠᱲᱤᱡ ᱛᱟᱞᱟᱛᱮ 100 ᱨᱮᱱᱟᱜ 80 ᱦᱟᱹᱴᱤᱧ ᱨᱳᱜᱽ ᱟᱡᱟᱨ ᱜᱮ ᱦᱚᱲᱢᱚ ᱛᱮ ᱥᱚᱲᱚ ᱵᱚᱞᱚᱱ ᱠᱟᱱᱟ᱾ ᱦᱚᱨᱚᱜ ᱜᱮᱸᱫᱟᱜ, ᱞᱩᱜᱽᱲᱤᱡ ᱞᱟᱯᱩᱜ, ᱫᱚᱛᱚ ᱯᱮᱱ, ᱵᱤᱪᱷᱱᱟᱹ ᱯᱚᱛᱛᱚᱨ ᱥᱟᱱᱟᱢᱟᱜ ᱥᱟᱯᱷᱟ ᱥᱟᱹᱯᱷᱤ ᱵᱚᱱ ᱫᱚᱦᱚᱭ ᱢᱟ, ᱛᱟᱦᱚᱞᱮ ᱠᱷᱟᱱ ᱢᱚᱱᱮ ᱡᱤᱣᱤ ᱦᱚᱸ ᱥᱟᱯᱷᱟ ᱥᱟᱹᱯᱷᱤ ᱛᱟᱦᱮᱱᱟ᱾ ᱚᱲᱟᱜ ᱨᱮᱱᱟᱜ ᱫᱤᱱᱟᱹᱢ ᱦᱤᱞᱳᱜᱟᱜ ᱚᱸᱡᱽᱨᱟ ᱡᱚᱵᱽᱨᱟ, ᱜᱟᱹᱭ ᱰᱟᱹᱝᱨᱤᱭᱟᱜ ᱫᱟᱜ ᱨᱟᱪᱟ, ᱥᱮᱭᱟᱜ ᱞᱮᱠᱟᱱ ᱥᱟᱱᱟᱢᱟᱜ ᱠᱷᱚᱛ ᱢᱟᱸᱫᱤ ᱨᱮᱵᱚᱱ ᱜᱤᱰᱤ ᱢᱟ᱾ ᱵᱟᱝ ᱥᱮᱭᱟᱜ ᱞᱮᱠᱟᱱᱟᱜ ᱫᱚ ᱚᱲᱟᱜ ᱵᱟᱦᱮᱨ ᱵᱟᱝ ᱵᱮᱣᱦᱟᱨ ᱞᱮᱠᱟᱱ ᱴᱷᱟᱶ ᱠᱚᱨᱮ ᱵᱚᱱ ᱫᱚᱦᱚ ᱠᱟᱜ ᱢᱟ᱾ ᱞᱚᱜ ᱞᱮᱠᱟᱱᱟᱜ ᱫᱚᱵᱚᱱ ᱞᱚ ᱜᱤᱰᱤ ᱠᱟᱜ ᱢᱟ᱾ ᱜᱤᱫᱽᱨᱟᱹ ᱡᱟᱱᱟᱢ ᱛᱟᱭᱚᱢ 5 ᱵᱚᱪᱷᱚᱨ ᱩᱢᱮᱨ ᱦᱟᱹᱵᱤᱡ ᱜᱮ ᱟᱭᱢᱟ ᱞᱮᱠᱟᱱ ᱨᱳᱜᱽ ᱟᱡᱟᱨ ᱛᱮᱠᱚ ᱠᱟᱹᱦᱤᱞᱚᱜ ᱜᱮᱭᱟ᱾ ᱟᱨ ᱱᱚᱣᱟ ᱨᱮᱱᱟᱜ ᱢᱟᱨᱟᱝ ᱠᱟᱨᱚᱱ ᱥᱮ ᱚᱡᱮ ᱫᱚ ᱦᱩᱭᱩᱜ ᱠᱟᱱᱟ ᱥᱟᱯᱷᱟ ᱥᱟᱹᱯᱷᱤ ᱵᱟᱝᱛᱮ᱾ ᱚᱱᱟᱛᱮ ᱠᱷᱮᱭᱟᱞ ᱵᱚᱱ ᱫᱚᱦᱚᱭ ᱢᱟ, ᱜᱤᱫᱽᱨᱟᱹ ᱠᱟᱰᱟ ᱠᱟᱰᱟ ᱛᱮ, ᱛᱟᱲᱟᱢ ᱛᱟᱲᱟᱢ ᱛᱮ, ᱠᱷᱮᱞ ᱠᱷᱮᱞ ᱛᱮ ᱫᱷᱩᱲᱤ ᱵᱟᱹᱞᱤ ᱚᱸᱡᱽᱨᱟ ᱟᱞᱚᱭ ᱡᱚᱢ ᱢᱟ ᱥᱮ ᱚᱸᱡᱽᱨᱟ ᱢᱟᱹᱭᱞᱟᱹ ᱫᱟᱜ ᱟᱞᱚᱭ ᱧᱩᱭ ᱢᱟ, ᱚᱱᱟ ᱵᱚᱱ ᱠᱷᱮᱭᱟᱞ ᱫᱚᱦᱚᱭ ᱢᱟ᱾ ᱪᱮᱫᱟᱜ ᱥᱮ ᱛᱤᱦᱤᱧ ᱨᱮᱱ ᱢᱟᱹᱭ ᱵᱟᱹᱵᱩ ᱛᱟᱠᱚ ᱜᱮᱛᱚ ᱦᱟᱯᱮᱱ ᱫᱤᱱ ᱨᱮᱱ ᱞᱟᱹᱣᱲᱤᱭᱟᱹ᱾ ᱢᱟᱹᱭ ᱵᱟᱹᱵᱩ ᱛᱟᱠᱚ ᱥᱟᱯᱷᱟ ᱥᱟᱹᱯᱷᱤ ᱵᱟᱠᱷᱨᱟ ᱛᱮᱵᱚᱱ ᱥᱤᱠᱷᱟᱹᱣ ᱯᱟᱲᱦᱟᱣ ᱠᱚᱢᱟ᱾ ᱟᱯᱱᱟᱨᱟᱜ ᱥᱟᱶᱛᱮ ᱥᱚᱢᱟᱡᱽ ᱥᱟᱪᱟᱨᱦᱮ ᱱᱟᱯᱟᱭ ᱫᱚᱦᱚᱭ ᱨᱮᱭᱟᱜ ᱡᱚᱛᱷᱟᱛ ᱥᱤᱠᱷᱱᱟᱹᱛ ᱢᱟᱹᱭ ᱵᱟᱹᱵᱩ ᱛᱟᱠᱚ ᱢᱩᱫᱽᱨᱮ ᱟᱹᱲᱛᱤ ᱫᱟᱲᱮᱭᱟᱜ ᱠᱷᱟᱱ ᱟᱜᱟᱢ ᱫᱤᱱ ᱨᱮ ᱥᱟᱪᱟᱨᱦᱮ ᱥᱚᱢᱟᱡᱽ ᱨᱤᱞᱟᱹᱢᱟᱞᱟ ᱛᱟᱦᱮᱱᱟ᱾ ᱥᱟᱶ ᱥᱟᱶᱛᱮ ᱟᱵᱚᱣᱟᱜ ᱢᱟᱨᱮ ᱦᱮᱣᱟ ᱨᱮᱱᱟᱜ ᱵᱚᱫᱚᱞ ᱟᱹᱜᱩ ᱞᱟᱹᱠᱛᱤ ᱢᱮᱱᱟᱜᱼᱟ᱾ ᱡᱩᱜᱽ ᱵᱚᱫᱚᱞ ᱥᱟᱶᱛᱮ ᱦᱚᱲᱢᱚ ᱨᱮ ᱨᱳᱜᱽ ᱟᱡᱟᱨ ᱥᱚᱲᱚ ᱵᱚᱞᱚᱱ ᱨᱮᱱᱟᱜ ᱦᱚᱨᱟ ᱦᱚᱸ ᱵᱚᱫᱚᱞ ᱟᱠᱟᱱᱟ᱾ ᱚᱱᱟᱛᱮ ᱧᱩ ᱫᱟᱜ ᱪᱷᱟᱹᱠᱱᱤ ᱛᱮ ᱪᱷᱟᱠᱟᱣ ᱠᱟᱛᱮ ᱥᱮ ᱯᱷᱤᱞᱴᱟᱨ ᱛᱮ ᱥᱟᱯᱷᱟ ᱠᱟᱛᱮ ᱧᱩ ᱞᱟᱹᱠᱛᱤᱜ ᱠᱟᱱᱟ᱾ ᱵᱟᱥᱠᱮ ᱚᱸᱡᱽᱨᱟ, ᱥᱮᱭᱟᱣᱟᱠᱟᱱ ᱡᱚᱢ ᱧᱩ ᱠᱷᱚᱱ ᱥᱟᱦᱟ ᱨᱮ ᱛᱟᱦᱮᱸ ᱦᱩᱭᱩᱜᱼᱟ᱾ ᱦᱟᱺᱰᱤ ᱯᱟᱹᱣᱨᱟᱹ, ᱪᱩᱴᱤ ᱛᱷᱟᱢᱟᱠᱷᱩᱨ ᱠᱷᱚᱱ ᱦᱚᱸ ᱥᱟᱦᱟ ᱨᱮ ᱛᱟᱦᱮᱱ ᱦᱩᱭᱩᱜᱼᱟ᱾ ᱟᱛᱷᱟᱱ ᱛᱟᱹᱲᱤᱡ ᱵᱟᱦᱮᱨ ᱠᱚᱨᱮ ᱵᱟᱝ ᱫᱟᱜ ᱨᱟᱪᱟ ᱠᱟᱛᱮ ᱚᱲᱟᱜ ᱨᱮᱱᱟᱜ ᱵᱟᱝᱠᱷᱟᱱ ᱥᱚᱨᱠᱟᱨ ᱵᱮᱱᱟᱣ ᱟᱠᱟᱫ ᱫᱟᱜ ᱨᱟᱪᱟ ᱚᱲᱟᱜ ᱨᱮ ᱫᱟᱜ ᱨᱟᱪᱟ ᱞᱟᱹᱠ ᱠᱟᱱᱟ᱾ ᱚᱱᱟ ᱛᱮᱫᱚ ᱡᱮᱢᱚᱱ ᱢᱟᱹᱱ ᱤᱡᱽᱡᱚᱛ ᱵᱟᱹᱲᱛᱤᱜᱼᱟ, ᱚᱱᱠᱟ ᱜᱮ ᱱᱚᱣᱟ ᱥᱚᱢᱟᱡᱽ, ᱱᱚᱣᱟ ᱥᱟᱪᱟᱨᱦᱮ ᱨᱤᱞᱟᱹᱢᱟᱞᱟ ᱱᱟᱯᱟᱭ ᱛᱟᱦᱮᱱᱟ᱾ ᱢᱮᱱᱠᱷᱟᱱ ᱠᱟᱜᱚᱡᱽ ᱠᱚᱞᱚᱢ ᱛᱮ ᱟᱹᱱ ᱟᱹᱨᱤ ᱡᱟᱹᱨᱤ ᱟᱨ ᱦᱮᱞᱢᱮᱞ ᱟᱠᱷᱲᱟ ᱠᱚᱨᱮ ᱥᱚᱪᱪᱷᱚᱛᱟ ᱦᱤ ᱥᱮᱵᱟ ᱠᱟᱹᱢᱤᱦᱚᱨᱟ ᱩᱰᱷᱟᱹᱣ ᱠᱟᱛᱮ ᱫᱚ ᱵᱟᱝ ᱛᱮᱭᱟᱨᱚᱜᱼᱟ ᱟᱵᱚᱨᱡᱚᱱᱟ ᱢᱩᱠᱛᱚ ᱵᱷᱟᱨᱚᱛ ᱥᱮ ᱥᱟᱯᱷᱟ ᱥᱟᱹᱯᱷᱤ ᱵᱷᱟᱨᱚᱛ᱾ ᱵᱷᱟᱨᱚᱛ ᱨᱮᱱ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱫᱟᱢᱳᱫᱚᱨ ᱢᱳᱫᱤᱭᱟᱜ ᱟᱥ ᱟᱨ ᱜᱟᱱᱫᱷᱤᱡᱤᱭᱟᱜ ᱠᱩᱠᱢᱩ ᱥᱟᱹᱨᱤ ᱦᱚᱪᱚᱭ ᱦᱩᱭᱩᱜ ᱠᱷᱟᱱ ᱥᱟᱱᱟᱢ ᱢᱟᱹᱱᱢᱤᱭᱟᱜ ᱢᱚᱱᱮ ᱠᱷᱚᱱ ᱚᱸᱡᱽᱨᱟ ᱢᱟᱹᱭᱞᱟᱹ ᱥᱟᱦᱟᱭ ᱦᱩᱭᱩᱜᱼᱟ, ᱛᱚᱵᱮ ᱟᱱᱟ ᱢᱟᱹᱱᱢᱤᱭᱟᱜ ᱢᱚᱱᱮ ᱥᱟᱯᱷᱟᱜᱼᱟ᱾ ᱥᱚᱪᱪᱷᱚᱛᱟ ᱦᱤ ᱥᱮᱵᱟ, ᱱᱚᱣᱟ ᱠᱟᱛᱷᱟ ᱢᱟᱹᱱᱢᱤᱭᱟᱜ ᱚᱱᱛᱚᱨ ᱠᱚᱪᱟᱨᱮ ᱟᱹᱲᱛᱤ ᱦᱩᱭᱩᱜᱼᱟ᱾ ᱥᱟᱯᱷᱟ ᱥᱟᱹᱯᱷᱤ ᱵᱷᱟᱨᱚᱛ ᱨᱮᱭᱟᱜ ᱠᱩᱠᱢᱩ ᱥᱟᱱᱟᱢ ᱠᱚ ᱴᱷᱮᱱ ᱦᱟᱹᱴᱤᱧ ᱦᱩᱭᱩᱜᱼᱟ᱾ ᱥᱟᱱᱟᱢ ᱠᱚ ᱛᱤ ᱛᱤ ᱥᱟᱯᱟᱵ ᱠᱟᱛᱮ ᱚᱸᱡᱽᱨᱟ ᱡᱚᱵᱽᱨᱟ ᱥᱟᱦᱟᱭ ᱨᱮ ᱫᱚᱱ ᱠᱷᱟᱫᱽᱞᱮᱜ ᱦᱩᱭᱩᱜᱼᱟ᱾ ᱛᱚᱵᱮ ᱟᱱᱟ ᱥᱟᱱᱟᱢ ᱠᱚᱣᱟᱜ ᱠᱩᱠᱢᱩ ᱥᱟᱹᱨᱤᱜᱼᱟ᱾ ᱩᱱᱜᱮ ᱚᱱᱛᱚᱨ ᱨᱮᱱᱟᱜ ᱜᱟᱹᱦᱤᱨ ᱠᱷᱚᱱ ᱥᱤᱵᱤᱞ ᱟᱲᱟᱝ ᱛᱮ ᱞᱟᱹᱭ ᱥᱟᱱᱟᱣᱟ, ᱥᱚᱪᱪᱷᱚᱛᱟ ᱦᱤ ᱥᱮᱵᱟ᱾ ᱥᱚᱪᱪᱷᱚᱛᱟ ᱦᱤ ᱥᱮᱵᱟ, ᱱᱚᱣᱟ ᱥᱟᱛᱟᱢ ᱵᱟᱵᱚᱛ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱫᱤᱱᱚᱵᱚᱱᱫᱷᱩ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱟᱸᱡᱚᱢ ᱠᱮᱫ ᱛᱟᱵᱚᱱᱟᱯᱮ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱠᱚ ᱛᱟᱦᱮᱸ ᱠᱟᱱᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾